ᱡᱚᱦᱟᱨ ᱜᱮ ᱥᱟᱱᱟᱢ ᱠᱚ, ᱛᱮᱦᱮᱧᱟᱜ ᱱᱚᱣᱟ ᱵᱷᱤᱰᱤᱭᱳ ᱨᱮ ᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱨᱮᱫᱚ ᱵᱚᱱ ᱧᱮᱞᱟ ᱠᱤᱪᱷᱩ ᱜᱟᱱ short answer type question and answer᱾ ᱛᱟᱦᱚᱞᱮ ᱪᱚᱞᱚ ᱠᱚᱥᱪᱮᱱ ᱥᱮᱱ ᱜᱮᱵᱚᱱ ᱢᱟᱲᱟᱝᱚᱜᱼᱟ᱾ ᱯᱳᱭᱞᱳ ᱨᱮᱱᱟᱜ ᱠᱩᱠᱞᱤ, ᱫᱮᱵᱤ ᱥᱟᱹᱲᱤ ᱠᱟᱹᱦᱱᱤ ᱫᱚ ᱪᱮᱫ ᱞᱮᱠᱟᱱ ᱠᱟᱹᱦᱱᱤ ᱠᱟᱱᱟ? ᱛᱮᱞᱟ, ᱢᱟᱹᱱ ᱨᱩᱯᱱᱟᱨᱟᱭᱚᱱ ᱴᱩᱰᱩ ᱚᱞᱟᱜ ᱢᱚᱡᱽ ᱦᱩᱰᱤᱧ ᱠᱟᱹᱦᱱᱤ ᱠᱟᱱᱟ᱾ ᱱᱚᱣᱟ ᱠᱟᱹᱦᱱᱤ ᱨᱮᱫᱚ ᱨᱮᱸᱜᱮᱡ ᱱᱟᱪᱟᱨ ᱠᱩᱴᱷᱤᱭᱟᱹ ᱢᱚᱱᱮ ᱦᱚᱲᱟᱜ ᱮ ᱚᱞ ᱟᱠᱟᱫᱟ᱾ ᱫᱮᱵᱤ ᱥᱟᱹᱲᱤ ᱵᱟᱝᱛᱮ ᱚᱠᱚᱭ ᱫᱚ ᱜᱟᱛᱮ ᱠᱩᱲᱤ ᱵᱟᱝ ᱠᱚ ᱢᱮᱥᱟᱭᱮ ᱠᱟᱱᱟ? ᱛᱮᱞᱟ, ᱵᱟᱞᱮ ᱧᱩᱛᱩᱢ ᱟᱱᱤᱡ ᱢᱤᱫ ᱨᱮᱸᱜᱮᱡ ᱠᱩᱲᱤ ᱜᱤᱫᱽᱨᱟᱹ᱾ ᱥᱚᱝᱥᱟᱨ ᱯᱷᱮᱸᱫᱽ ᱜᱟᱭᱟᱱ ᱯᱩᱛᱷᱤ ᱨᱮᱫᱚ ᱪᱮᱫ ᱠᱚ ᱤᱫᱤ ᱠᱟᱛᱮ ᱚᱞ ᱢᱮᱱᱟᱜᱼᱟ? ᱛᱮᱞᱟ, ᱥᱚᱝᱥᱟᱨ ᱯᱷᱮᱸᱫᱽ ᱜᱟᱭᱟᱱ ᱯᱩᱛᱷᱤ ᱨᱮᱫᱚ ᱨᱟᱡᱽ ᱨᱟᱯᱟᱡᱽ, ᱨᱮᱸᱜᱮᱡ ᱠᱤᱥᱟᱹᱲ, ᱪᱟᱹᱥᱤ, ᱠᱟᱹᱨᱠᱷᱟᱱᱟ ᱠᱟᱹᱢᱤ ᱦᱚᱲ, ᱵᱩᱞ ᱦᱚᱲ, ᱠᱩᱢᱵᱽᱲᱩ ᱮᱢᱟᱱ ᱪᱚᱨᱤᱛ ᱠᱚ ᱚᱞ ᱢᱮᱱᱟᱜᱼᱟ᱾ ᱱᱮᱠᱥᱴ ᱠᱚᱥᱪᱮᱱ, ᱢᱟᱭᱟ ᱥᱩᱛᱟᱹᱢ ᱜᱟᱭᱟᱱ ᱨᱮᱫᱚ ᱢᱩᱬᱩᱫ ᱪᱚᱨᱤᱛ ᱫᱚ ᱚᱠᱚᱭ? ᱚᱱᱚᱞᱤᱭᱟᱹ ᱛᱤᱱᱟᱹᱜ ᱥᱟᱞ ᱨᱮ ᱚᱞ ᱟᱠᱟᱫᱟᱭ? ᱛᱮᱞᱟ, ᱢᱟᱭᱟ ᱥᱩᱛᱟᱹᱢ ᱜᱟᱭᱟᱱ ᱨᱮᱫᱚ ᱢᱩᱬᱩᱫ ᱪᱚᱨᱤᱛ ᱫᱚ ᱫᱤᱫᱤᱢᱩᱱᱤ ᱥᱚᱦᱟᱜᱤ᱾ ᱚᱱᱚᱞᱤᱭᱟᱹ ᱢᱟᱹᱱ ᱵᱟᱫᱚᱞ ᱦᱮᱢᱵᱨᱚᱢ 1995 ᱥᱟᱞ ᱨᱮ ᱚᱞ ᱟᱠᱟᱫᱟᱭ᱾ ᱫᱟᱜ ᱞᱚ ᱜᱷᱟᱴ ᱨᱮ ᱠᱩᱧ ᱥᱟᱹᱠᱷᱤ ᱫᱚᱦᱚ ᱠᱟᱛᱮᱧ ᱢᱮᱛᱟᱢ ᱠᱟᱱᱟ, ᱥᱩᱠ ᱫᱩᱠ ᱨᱮ ᱡᱟᱣᱜᱮ ᱤᱧ ᱫᱚ ᱟᱢᱨᱮᱱ ᱜᱤᱧ ᱛᱟᱦᱮᱱᱟ, ᱚᱠᱟ ᱠᱟᱹᱦᱱᱤ ᱠᱷᱚᱱ ᱦᱟᱛᱟᱣ ᱟᱠᱟᱱᱟ? ᱛᱮᱞᱟ, ᱚᱱᱚᱞᱤᱭᱟᱹ ᱥᱱᱮᱦᱚᱞᱚᱛᱟ ᱢᱟᱱᱰᱤ ᱚᱞᱟᱜ ᱫᱟᱜ ᱞᱚ ᱜᱷᱟᱴ ᱨᱮ ᱠᱟᱹᱦᱱᱤ ᱠᱷᱚᱱ ᱦᱟᱛᱟᱣ ᱟᱠᱟᱱᱟ᱾ ᱢᱩᱬᱩᱫ ᱛᱤᱨᱞᱟᱹ ᱪᱩᱨᱤᱛ ᱥᱚᱦᱟᱜᱤᱱᱤᱭᱟᱜ ᱚᱱᱛᱚᱨ ᱠᱷᱟᱸᱫᱟᱨ ᱨᱮᱭᱟᱜ ᱨᱚᱲ ᱠᱟᱱᱟ᱾ ᱟᱡ ᱨᱮᱱ ᱫᱩᱞᱟᱹᱲ ᱜᱟᱛᱮ ᱨᱩᱵᱤ ᱢᱮᱛᱟᱫᱮ ᱛᱟᱦᱮᱱᱟ, ᱥᱩᱠ ᱫᱩᱠ ᱨᱮ ᱟᱢᱨᱮᱱ ᱜᱤᱧ ᱛᱟᱦᱮᱱᱟ᱾ ᱤᱱᱟᱹ ᱛᱟᱭᱚᱢ ᱵᱤᱱᱛᱤ ᱫᱚ ᱚᱠᱟ ᱠᱚ ᱢᱮᱛᱟᱜᱼᱟ? ᱛᱮᱞᱟ, ᱨᱚᱲ ᱥᱟᱶᱦᱮᱫ ᱨᱮ ᱵᱤᱱᱟᱹ ᱛᱤ ᱛᱮ, ᱢᱮᱱᱮ ᱛᱤ ᱛᱮ ᱵᱟᱝ ᱚᱞ ᱫᱚᱦᱚ ᱟᱠᱟᱫ ᱠᱟᱛᱷᱟ ᱠᱚ ᱢᱚᱪᱟ ᱠᱟᱛᱷᱟ ᱛᱮ ᱛᱷᱩᱛᱤ ᱛᱮ ᱫᱚᱦᱚ ᱟᱠᱟᱱᱟ, ᱚᱱᱟᱜᱮ ᱵᱤᱱᱛᱤ ᱫᱚ᱾ ᱡᱮᱞᱮᱠᱟ ᱠᱟᱨᱟᱢ ᱵᱤᱱᱛᱤ ᱮᱢᱟᱱ ᱠᱚ᱾ ᱢᱟᱢᱟ ᱚᱲᱟᱜ ᱠᱟᱹᱦᱱᱤ ᱨᱮᱫᱚ ᱪᱮᱫ ᱞᱮᱠᱟᱱ ᱥᱤᱠᱷᱱᱟᱹᱛ ᱧᱟᱢᱚᱜᱼᱟ? ᱛᱮᱞᱟ, ᱢᱟᱱᱚᱛᱟᱱ ᱜᱳᱢᱚᱥᱛᱟ ᱯᱨᱚᱥᱟᱫᱽ ᱥᱚᱨᱮᱱ ᱚᱞᱟᱜ ᱢᱟᱢᱟ ᱚᱲᱟᱜ ᱠᱟᱹᱦᱱᱤ ᱨᱮ ᱥᱚᱱᱟ ᱮᱸᱜᱟᱛᱟᱜ ᱡᱟᱦᱟᱸ ᱪᱩᱨᱤᱛ ᱜᱟᱵᱟᱱ ᱟᱠᱟᱱᱟ, ᱚᱱᱟ ᱫᱚ ᱚᱲᱟᱜ ᱜᱚᱢᱠᱮ ᱞᱮᱠᱟᱛᱮ, ᱟᱭᱳ ᱞᱮᱠᱟᱛᱮ ᱟᱨ ᱥᱟᱹᱨᱤ ᱡᱩᱨᱤ ᱞᱮᱠᱟᱛᱮ ᱥᱚᱱᱟ ᱵᱟᱨᱟᱠ ᱪᱩᱨᱤᱛ ᱨᱮᱱ ᱢᱤᱫ ᱰᱟᱦᱟᱨ ᱩᱫᱩᱜᱤᱡ ᱛᱤᱨᱞᱟᱹ ᱜᱮᱭ ᱦᱩᱭ ᱟᱠᱟᱱᱟᱭ᱾ ᱱᱚᱝᱠᱟᱱ ᱛᱤᱨᱞᱟᱹ ᱛᱮ ᱥᱟᱱᱟᱢ ᱥᱚᱝᱥᱟᱨ ᱜᱮ ᱫᱩᱠ ᱦᱟᱨᱠᱮᱛ ᱨᱮᱦᱚᱸ ᱨᱟᱹᱥᱠᱟᱹ ᱨᱮᱱᱟᱜ ᱟᱦᱞᱟ ᱫᱚ ᱠᱩᱱᱟᱹᱢᱤ ᱪᱟᱸᱫᱚ ᱦᱚᱭ ᱞᱟᱸᱫᱟᱭ᱾ ᱠᱩᱠᱞᱤ, ᱴᱮᱱᱴᱮ ᱟᱨ ᱫᱟᱹᱱᱜᱤ ᱫᱚ ᱚᱠᱚᱭ ᱠᱤᱱ ᱛᱟᱦᱮᱸ ᱠᱟᱱᱟ? ᱚᱠᱟ ᱜᱟᱭᱟᱱ ᱯᱩᱛᱷᱤ ᱨᱮᱱ ᱠᱷᱮᱞᱳᱸᱰᱤᱭᱟᱹ ᱠᱟᱱᱟ ᱠᱤᱱ? ᱛᱮᱞᱟ, ᱴᱮᱱᱴᱮ ᱫᱚ ᱠᱟᱹᱨᱠᱷᱟᱱᱟ ᱨᱮ ᱠᱟᱹᱢᱤ ᱡᱚᱝ ᱢᱤᱫ ᱠᱚᱲᱟ ᱦᱚᱯᱚᱱ ᱟᱨ ᱮᱨᱟ ᱫᱚ ᱫᱟᱹᱱᱜᱤ᱾ ᱱᱩᱠᱤᱱ ᱫᱚ ᱥᱚᱝᱥᱟᱨ ᱯᱷᱮᱸᱫᱽ ᱜᱟᱭᱟᱱ ᱨᱮᱱ ᱢᱩᱬᱩᱫ ᱪᱩᱨᱤᱛᱟᱱ ᱠᱟᱱᱟ ᱠᱤᱱ᱾ ᱦᱤᱨᱚᱢ ᱥᱤᱠᱤᱲ ᱦᱩᱰᱤᱧ ᱠᱟᱹᱦᱱᱤ ᱨᱮ ᱚᱠᱚᱭ ᱫᱚ ᱚᱠᱚᱭᱮ ᱦᱤᱨᱚᱢ ᱟᱫᱮᱭᱟ? ᱛᱮᱞᱟ, ᱦᱤᱨᱚᱢ ᱥᱤᱠᱤᱲ ᱠᱟᱹᱦᱱᱤ ᱨᱮᱱ ᱚᱱᱚᱞᱤᱭᱟᱹ ᱢᱟᱹᱱ ᱫᱩᱨᱵᱤᱱ ᱥᱚᱨᱮᱱ ᱥᱤᱢᱚᱞ ᱵᱟᱹᱵᱩ ᱫᱚ ᱢᱤᱨᱩ ᱮ ᱦᱤᱨᱚᱢ ᱟᱫᱮᱭᱟ, ᱯᱨᱚᱢᱤᱞᱟ ᱧᱩᱛᱩᱢᱟᱱᱤᱡ ᱢᱤᱫ ᱛᱤᱨᱞᱟᱹ᱾ ᱥᱟᱱᱛᱟᱲᱤ ᱥᱟᱶᱦᱮᱫ ᱨᱮ ᱪᱷᱟᱸᱫᱟ ᱫᱚ ᱚᱠᱟ ᱵᱚ ᱢᱮᱛᱟᱜ ᱠᱟᱱᱟ ᱟᱨ ᱛᱤᱱᱟᱹᱜ ᱞᱮᱠᱟᱱᱟ? ᱛᱮᱞᱟ, ᱥᱟᱶᱦᱮᱫ ᱨᱮ ᱞᱟᱲᱪᱟᱲᱚᱜ ᱠᱟᱱ ᱟᱠᱷᱚᱨ, ᱪᱤᱱᱦᱟᱹ, ᱨᱚᱲ ᱮᱢᱟᱱ ᱨᱮᱭᱟᱜ ᱥᱮᱢᱞᱮᱫ ᱨᱩᱯ ᱜᱮ ᱪᱷᱟᱸᱫᱟ ᱠᱚ ᱢᱮᱛᱟᱜ ᱠᱟᱱᱟ᱾ ᱪᱷᱟᱸᱫᱟ ᱫᱚ ᱯᱩᱱ ᱨᱮ ᱦᱟᱹᱴᱤᱧ ᱜᱟᱱᱚᱜᱼᱟ: ᱪᱤᱠᱤ ᱟᱱᱟᱝ ᱪᱷᱟᱸᱫᱟ, ᱪᱤᱱᱦᱟᱹ ᱟᱱᱟᱝ ᱪᱷᱟᱸᱫᱟ, ᱪᱤᱠᱤ ᱟᱨ ᱪᱤᱱᱦᱟᱹ ᱪᱷᱟᱸᱫᱟ, ᱯᱷᱩᱨᱜᱟᱹᱞ ᱪᱷᱟᱸᱫᱟ᱾ ᱪᱷᱟᱸᱫᱟ ᱟᱹᱨᱤ ᱠᱚ᱾ ᱪᱷᱟᱸᱫᱟ ᱥᱟᱥᱛᱚᱨ ᱞᱮᱠᱟᱛᱮ ᱚ, ᱤ, ᱩ ᱠᱚᱫᱚ ᱦᱩᱰᱤᱧ ᱨᱮ ᱞᱮᱠᱷᱟᱜᱼᱟ, ᱢᱟᱛᱨᱟ ᱫᱚ ᱢᱤᱫ ᱟᱨ ᱟ, ᱚ ᱨᱮ ᱢᱩ ᱴᱩᱰᱟᱹᱜ ᱛᱟᱦᱮᱱ ᱠᱷᱟᱱ ᱢᱤᱫ ᱢᱟᱛᱨᱟ ᱜᱮ ᱞᱮᱠᱷᱟᱜᱼᱟ, ᱡᱮᱞᱮᱠᱟ ᱟᱸᱜᱟ, ᱜᱟᱹᱰᱤ ᱮᱢᱟᱱ ᱠᱚ᱾ ᱢᱟᱨᱟᱝ ᱪᱮ ᱜᱩᱨᱩ ᱟᱹᱱᱤᱡᱟᱜ ᱮ, ᱳ, ᱳᱦ, ᱱᱚᱣᱟ ᱠᱚᱫᱚ ᱢᱟᱨᱟᱝ ᱞᱮᱠᱷᱟ ᱢᱟᱛᱨᱟ ᱫᱚ ᱵᱟᱨ ᱨᱮ ᱞᱮᱠᱷᱟᱜ ᱠᱟᱱᱟ᱾ ᱯᱳᱭᱞᱳ ᱨᱮᱭᱟᱜ ᱪᱤᱠᱤ ᱟᱱᱟᱜ ᱪᱷᱟᱸᱫᱟ᱾ ᱪᱤᱠᱤ ᱟᱱᱟᱜ ᱪᱷᱟᱸᱫᱟ ᱨᱮᱫᱚ ᱪᱤᱠᱤ ᱨᱮᱭᱟᱜ ᱞᱮᱠᱷᱟ ᱡᱚᱠᱷᱟ ᱛᱟᱦᱮᱱᱟ, ᱡᱮᱞᱮᱠᱟ ᱢᱤᱢᱤᱫ ᱦᱚᱲ ᱢᱤᱞᱟᱹᱣ ᱟᱹᱱᱤᱡ ᱵᱮᱱᱟᱜ ᱠᱟᱱᱟ ᱥᱟᱶᱛᱟ᱾ ᱱᱚᱣᱟ ᱞᱟᱭᱤᱱ ᱨᱮᱫᱚ 31 ᱜᱚᱴᱟᱝ ᱪᱤᱠᱤ ᱢᱮᱱᱟᱜᱼᱟ᱾ ᱥᱟᱶᱛᱟ ᱦᱚᱲ ᱢᱤᱞᱟᱹᱣ ᱟᱹᱱᱤᱡ ᱵᱮᱱᱟᱜ ᱠᱟᱱᱟ ᱜᱟᱶᱛᱟ᱾ ᱱᱚᱣᱟ ᱞᱟᱭᱤᱱ ᱨᱮᱦᱚᱸ 31 ᱜᱚᱴᱟᱝ ᱪᱤᱠᱤ ᱦᱮᱱᱟᱜᱼᱟ᱾ ᱜᱟᱶᱛᱟ ᱦᱚᱲ ᱢᱤᱞᱟᱹᱣ ᱟᱹᱱᱤᱡ ᱵᱮᱱᱟᱜ ᱠᱟᱱᱟ ᱡᱩᱢᱛᱟ᱾ ᱱᱚᱣᱟ ᱞᱟᱭᱤᱱ ᱨᱮᱦᱚᱸ 31 ᱜᱚᱴᱟᱝ ᱪᱤᱠᱤ ᱦᱮᱱᱟᱜᱼᱟ᱾ 31 ᱜᱚᱴᱟᱝ ᱠᱟᱛᱮ ᱪᱤᱠᱤ ᱢᱮᱱᱟᱜᱼᱟ, ᱪᱤᱱᱦᱟᱹ ᱫᱚ ᱡᱩᱫᱟᱹ ᱡᱩᱫᱟᱹ ᱜᱮᱭᱟ᱾ ᱵᱟᱨ ᱨᱮᱫᱚ ᱪᱤᱱᱦᱟᱹ ᱟᱱᱟᱜ ᱪᱷᱟᱸᱫᱟ᱾ ᱚᱠᱟᱴᱟᱜ ᱪᱷᱟᱸᱫᱟ ᱨᱮ ᱪᱤᱱᱦᱟᱹ ᱱᱤᱴ ᱛᱟᱦᱮᱱᱟ, ᱪᱤᱠᱤ ᱟᱱᱟᱜ ᱫᱚ ᱡᱟᱦᱟᱸᱭᱮᱱ ᱜᱮ, ᱡᱮᱞᱮᱠᱟ ᱟᱸᱜᱟ ᱟᱹᱭᱩᱵ ᱮᱦᱮᱨ ᱡᱤᱠᱤ, ᱜᱚᱫᱟᱢ ᱨᱮᱜᱮᱢ ᱡᱟᱨᱮ ᱥᱤᱠᱤ᱾ ᱯᱳᱭᱞᱳ ᱨᱮᱱᱟᱜ ᱞᱟᱭᱤᱱ ᱨᱮ 12 ᱜᱚᱴᱟᱝ ᱪᱤᱱᱦᱟᱹ ᱢᱮᱱᱟᱜᱼᱟ, ᱚᱱᱟᱨᱮ ᱪᱤᱠᱤ ᱫᱚ 15 ᱜᱚᱴᱟᱝ ᱦᱮᱱᱟᱜᱼᱟ᱾ ᱫᱚᱥᱟᱨᱟᱜ ᱞᱟᱭᱤᱱ ᱨᱮᱦᱚᱸ 15 ᱜᱚᱴᱟᱝ ᱪᱤᱱᱦᱟᱹ ᱢᱮᱱᱟᱜᱼᱟ, ᱟᱨ ᱚᱱᱟᱜᱮ ᱵᱟᱨ ᱵᱟᱨ ᱵᱮᱵᱚᱦᱟᱨ ᱠᱟᱛᱮ ᱪᱤᱠᱤ ᱫᱚ 18 ᱜᱚᱴᱟᱝ ᱦᱩᱭ ᱟᱠᱟᱱᱟ᱾ ᱯᱮ ᱨᱮᱫᱚ ᱪᱤᱠᱤ ᱟᱨ ᱪᱤᱱᱦᱟᱹ ᱪᱷᱟᱸᱫᱟ᱾ ᱪᱤᱠᱤ ᱟᱨ ᱪᱤᱱᱦᱟᱹ ᱪᱷᱟᱸᱫᱟ ᱨᱮᱫᱚ ᱵᱟᱱᱟᱨ ᱨᱮᱭᱟᱜ ᱞᱮᱠᱷᱟ ᱜᱮ ᱥᱚᱢᱟᱱ ᱥᱚᱢᱟᱱ ᱛᱟᱦᱮᱱᱟ, ᱡᱮᱞᱮᱠᱟ ᱯᱟᱹᱣᱨᱟᱹ ᱦᱟᱺᱰᱤ ᱮᱠᱟᱞ ᱠᱟᱭᱟ, ᱵᱟᱝ ᱛᱟᱦᱮᱸ ᱞᱮᱱ ᱫᱟᱭᱟ ᱢᱟᱭᱟ᱾ ᱯᱳᱭᱞᱳ ᱨᱮᱭᱟᱜ ᱞᱟᱭᱤᱱ ᱨᱮ 17 ᱜᱚᱴᱟᱝ ᱪᱤᱠᱤ ᱨᱮ 15 ᱜᱚᱴᱟᱝ ᱪᱤᱱᱦᱟᱹ ᱦᱮᱱᱟᱜᱼᱟ᱾ ᱫᱚᱥᱟᱨᱟᱜ ᱞᱟᱭᱤᱱ ᱨᱮᱫᱚ 17 ᱜᱚᱴᱟᱝ ᱪᱤᱠᱤ ᱨᱮ 15 ᱜᱚᱴᱟᱝ ᱪᱤᱱᱦᱟᱹ ᱢᱮᱱᱟᱜᱼᱟ᱾ ᱱᱚᱣᱟ ᱨᱮᱫᱚ ᱪᱤᱠᱤ ᱟᱱᱟᱜ ᱟᱨ ᱪᱤᱱᱦᱟᱹ ᱟᱱᱟᱜ ᱫᱮᱱᱮ ᱵᱟᱱᱟᱨ ᱪᱷᱟᱸᱫᱟ ᱥᱚᱢᱟᱱ ᱦᱩᱭ ᱟᱠᱟᱱᱟ᱾ ᱯᱩᱱ ᱨᱮᱫᱚ ᱯᱷᱩᱨᱜᱟᱹᱞ ᱪᱷᱟᱸᱫᱟ᱾ ᱱᱚᱣᱟ ᱪᱷᱟᱸᱫᱟ ᱨᱮᱫᱚ ᱪᱤᱠᱤ ᱟᱨ ᱪᱤᱱᱦᱟᱹ ᱞᱮᱠᱷᱟ ᱡᱚᱠᱷᱟ ᱵᱟᱝ ᱛᱟᱦᱮᱱᱟ, ᱡᱮᱞᱮᱠᱟ ᱡᱤᱭᱚᱱ ᱢᱚᱨᱚᱱ ᱦᱮᱯᱨᱟᱣ ᱟᱠᱷᱲᱟ ᱨᱮ ᱦᱟᱨᱟᱣ ᱟᱠᱟᱱ, ᱦᱟᱯᱥᱟᱣ ᱟᱠᱟᱱ, ᱥᱚᱦᱚᱨ ᱥᱮᱴᱮᱨᱟᱹᱭᱟᱹᱧ ᱞᱟᱴᱟᱯ ᱡᱟᱲᱟᱯ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱦᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱟᱨᱦᱚᱸ ᱢᱤᱫᱴᱟᱝ ᱱᱟᱣᱟ ᱵᱷᱤᱰᱤᱭᱳ ᱛᱤᱧ ᱥᱮᱴᱮᱨᱚᱜᱼᱟ᱾ ᱛᱮᱦᱮᱧ ᱫᱚ ᱱᱚᱰᱮ ᱜᱤᱧ ᱢᱩᱪᱟᱹᱫᱮᱜᱼᱟ᱾ ᱥᱟᱹᱜᱩᱱ ᱡᱚᱦᱟᱨ᱾